ᱦᱤᱨᱞᱟᱹ ᱢᱟᱨᱟᱝ ᱵᱩᱨᱩ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱯᱟᱦᱴᱟ ᱥᱮᱱ ᱠᱷᱚᱱ ᱥᱟᱱᱟᱢ ᱥᱟᱱᱛᱟᱲ ᱠᱚ ᱵᱟᱰᱟᱭ ᱦᱚᱪᱚ ᱦᱩᱭᱩᱜ ᱠᱟᱱᱟ ᱡᱮ ᱫᱤᱠᱩ ᱨᱮᱱ ᱵᱚᱸᱜᱟ ᱵᱩᱨᱩ ᱟᱵᱚ ᱥᱟᱱᱛᱟᱲ ᱥᱚᱢᱟᱡᱽ ᱨᱮ ᱪᱮᱫ ᱞᱮᱠᱟ ᱠᱟᱛᱮᱫ ᱠᱚ ᱵᱚᱞᱚᱱ ᱠᱟᱱᱟ ᱟᱨ ᱩᱱᱠᱩ ᱵᱚᱱ ᱟᱯᱱᱟᱨᱮᱫ ᱠᱚᱣᱟ᱾ ᱛᱮᱦᱮᱧ ᱦᱟᱸᱜ ᱧᱮᱞ ᱛᱟᱵᱚᱱ ᱯᱮ, ᱱᱚᱜᱼᱚᱭ ᱢᱤᱫᱴᱟᱝ ᱜᱟᱹᱰᱤ ᱜᱷᱚᱲᱟ ᱥᱮ ᱢᱮᱥᱤᱱ ᱥᱮ ᱢᱚᱴᱚᱨ ᱥᱟᱭᱠᱮᱞ, ᱱᱚᱜᱼᱚᱭ ᱱᱟ ᱠᱚ ᱧᱩᱛᱩᱢ ᱛᱮ ᱢᱤᱫᱴᱟᱝ ᱵᱚᱸᱜᱟ ᱠᱚ ᱟᱫᱮᱨ ᱟᱵᱚᱱ ᱠᱟᱱᱟ᱾ ᱩᱱᱤ ᱫᱚᱭ ᱦᱩᱭᱩᱜ ᱠᱟᱱᱟ ᱵᱤᱥᱥᱚᱠᱚᱨᱢᱟ᱾ ᱛᱟᱦᱞᱮ ᱱᱚᱜᱼᱚᱭ ᱵᱤᱥᱥᱚᱠᱚᱨᱢᱟ ᱧᱩᱛᱩᱢ ᱛᱮ ᱟᱢ ᱢᱮᱥᱤᱱᱮᱢ ᱦᱟᱛᱟᱣ ᱠᱮᱫᱟ ᱥᱮ ᱢᱚᱴᱚᱨ ᱥᱟᱭᱠᱮᱞᱮᱢ ᱦᱟᱛᱟᱣ ᱠᱮᱫᱟ ᱥᱮ ᱜᱟᱹᱰᱤᱢ ᱦᱟᱛᱟᱣ ᱠᱮᱫᱟ, ᱢᱟᱱᱮ ᱟᱢ ᱱᱩᱭ ᱯᱩᱡᱟᱹ ᱞᱟᱜᱟᱣ ᱢᱮᱭᱟ᱾ ᱟᱫᱚ ᱢᱟᱥᱮ ᱟᱵᱚ ᱪᱤᱱᱛᱟᱹ ᱵᱷᱟᱵᱽᱱᱟᱭ ᱢᱟᱵᱚᱱ ᱡᱮ ᱵᱤᱥᱥᱚᱠᱚᱨᱢᱟ ᱯᱩᱡᱟᱹ ᱞᱮᱠᱷᱟᱱ ᱜᱮ ᱮᱠᱥᱤᱰᱮᱱᱴ ᱵᱟᱝ ᱦᱩᱭᱩᱜᱼᱟ, ᱥᱮ ᱜᱟᱹᱰᱤ ᱜᱷᱚᱲᱟ ᱵᱟᱝ ᱵᱟᱹᱲᱤᱡᱚᱜᱼᱟ, ᱥᱮ ᱢᱮᱥᱤᱱ ᱠᱚ ᱵᱟᱝ ᱵᱟᱹᱲᱤᱡᱚᱜᱼᱟ? ᱪᱮᱫ ᱪᱤᱠᱟᱹᱜᱼᱟ ᱢᱟᱥᱮ ᱞᱟᱹᱭ ᱛᱟᱵᱚᱱ ᱯᱮ? ᱱᱚᱣᱟ ᱫᱚ ᱪᱮᱫ ᱦᱚᱸ ᱵᱟᱝ ᱠᱟᱱᱟ᱾ ᱱᱚᱣᱟ ᱫᱚ ᱟᱵᱚ ᱠᱚ ᱫᱤᱠᱩ ᱨᱮᱱ ᱵᱚᱸᱜᱟ ᱵᱩᱨᱩ ᱟᱯᱱᱟᱨ ᱞᱟᱹᱜᱤᱫ ᱜᱮ ᱱᱚᱣᱟ ᱫᱚ ᱪᱚᱠᱨᱟᱱᱛᱚ ᱠᱟᱱᱟ᱾ ᱚᱱᱠᱟ ᱜᱮ ᱟᱨᱦᱚᱸ ᱧᱮᱞ ᱛᱟᱵᱚᱱ ᱯᱮ, ᱛᱮᱦᱮᱧ ᱢᱤᱫᱴᱟᱝ ᱵᱤᱧ ᱜᱮᱨ ᱧᱩᱛᱩᱢ ᱛᱮ ᱢᱤᱫᱴᱟᱝ ᱵᱚᱸᱜᱟ ᱵᱩᱨᱩ ᱠᱚ ᱟᱫᱮᱨ ᱟᱵᱚᱱ ᱠᱟᱱᱟ᱾ ᱵᱤᱧ ᱜᱮᱨ ᱫᱚ ᱪᱮᱫ ᱞᱮᱠᱟ? ᱡᱮᱢᱚᱱ ᱢᱚᱱᱥᱟ, ᱢᱚᱱᱥᱟ ᱛᱮᱦᱮᱧ ᱟᱢ ᱯᱩᱡᱟᱹ ᱞᱮᱠᱷᱟᱱ ᱟᱢ ᱵᱤᱧ ᱵᱟᱝ ᱠᱚ ᱜᱮᱨ ᱢᱮᱭᱟ, ᱱᱚᱜᱼᱚ ᱱᱚᱝᱠᱟᱱ ᱢᱤᱫᱴᱟᱝ ᱠᱟᱛᱷᱟ ᱠᱟᱱᱟ᱾ ᱢᱮᱱᱠᱷᱟᱱ ᱵᱟᱝᱟ, ᱛᱮᱦᱮᱧ ᱢᱩᱥᱞᱟᱹ ᱠᱚ ᱥᱮ ᱠᱷᱨᱤᱥᱴᱟᱱ ᱠᱚ ᱛᱮᱦᱮᱧ ᱢᱚᱱᱥᱟ ᱵᱟᱝ ᱠᱚ ᱯᱩᱡᱟᱹᱭᱮᱫᱟ, ᱛᱟᱦᱞᱮ ᱠᱤ ᱩᱱᱠᱩ ᱵᱤᱧ ᱵᱟᱝ ᱠᱚ ᱜᱮᱨᱮᱫ ᱠᱚᱣᱟ? ᱵᱟᱝ, ᱱᱚᱣᱟ ᱠᱚᱫᱚ ᱥᱟᱱᱟᱢ ᱤᱭᱟᱹ ᱠᱟᱛᱷᱟ ᱠᱟᱱᱟ᱾ ᱱᱚᱣᱟ ᱠᱚᱫᱚ ᱩᱱᱠᱩ ᱨᱮᱱ ᱵᱚᱸᱜᱟ ᱵᱩᱨᱩ ᱥᱮᱱ ᱟᱵᱚ ᱜᱚᱭᱚ ᱨᱮᱱᱟᱜ ᱪᱚᱠᱨᱟᱱᱛᱚ᱾ ᱚᱱᱠᱟ ᱜᱮ ᱟᱨᱦᱚᱸ ᱧᱮᱞ ᱛᱟᱵᱚᱱ ᱯᱮ, ᱛᱮᱦᱮᱧ ᱞᱚᱠᱠᱷᱤ ᱧᱩᱛᱩᱢ ᱛᱮ ᱢᱤᱫᱴᱟᱝ ᱫᱷᱚᱱ ᱫᱩᱞᱟᱹᱛ ᱴᱟᱠᱟ ᱯᱚᱭᱥᱟ ᱨᱮᱱ ᱢᱤᱫᱴᱟᱝ ᱞᱚᱠᱠᱷᱤ ᱵᱚᱸᱜᱟ ᱠᱚ ᱟᱫᱮᱨ ᱟᱠᱟᱫ ᱵᱚᱱᱟ᱾ ᱩᱱᱤ ᱫᱚ ᱪᱮᱫ ᱞᱮᱠᱟ? ᱟᱵᱚᱨᱮᱱ ᱦᱚᱲ ᱫᱚᱠᱚ ᱢᱮᱱᱟᱭᱟ ᱡᱮ ᱵᱟᱝᱢᱟ ᱞᱚᱠᱠᱷᱤᱢ ᱯᱩᱡᱟᱹ ᱞᱮᱠᱷᱟᱱ ᱟᱫᱚ ᱟᱢ ᱫᱚ ᱴᱟᱠᱟ ᱯᱚᱭᱥᱟ ᱫᱷᱚᱱ ᱫᱩᱞᱟᱹᱛ ᱛᱮᱢ ᱯᱮᱨᱮᱡᱚᱜᱼᱟ᱾ ᱟᱫᱚ ᱡᱩᱫᱤ ᱞᱚᱠᱠᱷᱤ ᱯᱩᱡᱟᱹ ᱛᱮᱜᱮ ᱫᱷᱚᱱ ᱫᱩᱞᱟᱹᱛ ᱦᱩᱭᱩᱜᱼᱟ, ᱮᱸᱰᱮᱠᱷᱟᱱ ᱱᱚᱜᱼᱚᱭ ᱡᱮ ᱱᱩᱱᱟᱹᱜ ᱟᱵᱚ ᱪᱟᱥ ᱟᱵᱟᱫ ᱨᱮᱱᱟᱜ ᱪᱮᱫ ᱫᱚᱨᱠᱟᱨ ᱛᱟᱦᱮᱸ ᱞᱮᱱᱟ? ᱱᱚᱜᱼᱚᱭ ᱡᱮ ᱥᱮᱛᱟᱜ ᱠᱷᱚᱱ ᱵᱟᱡᱟᱨ ᱥᱟᱦᱟᱨ ᱠᱟᱹᱢᱤ ᱵᱚᱱ ᱪᱟᱞᱟᱜ ᱠᱟᱱᱟ, ᱪᱮᱫ ᱫᱚᱨᱠᱟᱨ? ᱩᱱᱤ ᱜᱮᱛᱚ ᱵᱚᱱ ᱯᱩᱡᱟᱹ ᱞᱮᱠᱷᱟᱱ ᱦᱩᱭ ᱠᱚᱜ ᱠᱮᱭᱟ, ᱥᱟᱱᱟᱢᱟᱜ ᱛᱚ ᱦᱩᱭ ᱠᱚᱜ ᱠᱮᱭᱟ᱾ ᱢᱮᱱᱠᱷᱟᱱ ᱱᱚᱣᱟ ᱠᱚᱫᱚ ᱵᱮᱠᱟᱨ, ᱱᱚᱣᱟ ᱠᱚᱫᱚ ᱯᱷᱟᱞᱛᱩ ᱡᱤᱱᱤᱥ᱾ ᱱᱚᱣᱟ ᱠᱚᱫᱚ ᱟᱵᱚ ᱚᱱᱟ ᱩᱱᱠᱩᱣᱟᱜ ᱫᱷᱚᱨᱚᱢ ᱨᱮ ᱥᱮ ᱩᱱᱠᱩ ᱨᱮᱱ ᱵᱚᱸᱜᱟ ᱵᱩᱨᱩ ᱟᱯᱱᱟᱨ ᱞᱟᱹᱜᱤᱫ ᱜᱮ ᱪᱚᱠᱨᱟᱱᱛᱚ ᱥᱮ ᱪᱟᱹᱞ ᱠᱟᱱ ᱛᱟᱠᱚᱣᱟ᱾ ᱟᱨᱦᱚᱸ ᱧᱮᱞ ᱛᱟᱵᱚᱱ ᱯᱮ, ᱚᱞᱚᱜ ᱯᱟᱲᱦᱟᱣ ᱧᱩᱛᱩᱢ ᱛᱮ ᱢᱤᱫᱴᱟᱝ ᱵᱚᱸᱜᱟ ᱠᱚ ᱟᱫᱮᱨ ᱟᱵᱚᱱ ᱠᱟᱱᱟ᱾ ᱩᱱᱤ ᱫᱚ ᱪᱤᱞᱤ ᱠᱟᱱᱟᱭ? ᱦᱚᱸᱜᱼᱚᱭ ᱧᱮᱞᱮ ᱯᱮ, ᱥᱚᱨᱚᱥᱚᱛᱤ᱾ ᱩᱱᱤ ᱪᱮᱫ? ᱵᱟᱝᱢᱟ ᱥᱚᱨᱚᱥᱚᱛᱤ ᱟᱢ ᱯᱩᱡᱟᱹ ᱜᱮ ᱞᱟᱜᱟᱣ ᱢᱮ, ᱟᱨ ᱯᱩᱡᱟᱹ ᱞᱮᱠᱷᱟᱱ ᱜᱮ ᱟᱢᱟᱜ ᱵᱤᱫᱽᱫᱟᱭᱮᱢ ᱚᱨᱡᱚᱱᱟ ᱥᱮ ᱪᱟᱹᱠᱨᱤᱢ ᱧᱟᱢᱟ ᱥᱮ ᱰᱤᱜᱽᱨᱤᱢ ᱚᱨᱡᱚᱱ ᱫᱟᱲᱮᱭᱟᱜᱼᱟ᱾ ᱢᱮᱱᱠᱷᱟᱱ ᱱᱚᱣᱟ ᱠᱚ ᱠᱤ ᱵᱟᱥᱛᱚᱵ ᱠᱟᱛᱷᱟ ᱠᱟᱱᱟ? ᱢᱟ ᱟᱯᱮ ᱜᱮ ᱩᱭᱦᱟᱹᱨ ᱛᱟᱵᱚᱱ ᱯᱮ᱾ ᱛᱮᱦᱮᱧ ᱡᱩᱫᱤ ᱥᱚᱨᱚᱥᱚᱛᱤ ᱯᱩᱡᱟᱹ ᱛᱮ ᱟᱵᱚ ᱚᱞᱚᱜ ᱯᱟᱲᱦᱟᱣ ᱵᱚᱱ ᱫᱟᱲᱮᱭᱟᱜᱼᱟ, ᱰᱤᱜᱽᱨᱤ ᱵᱚᱱ ᱧᱟᱢᱟ, ᱪᱟᱹᱠᱨᱤ ᱵᱚᱱ ᱧᱟᱢᱟ, ᱛᱟᱦᱚᱞᱮ ᱠᱷᱟᱱ ᱪᱮᱫᱟᱜ ᱱᱩᱱᱟᱹᱜ ᱠᱳᱪᱤᱝ ᱮᱢ ᱨᱮᱱᱟᱜ ᱫᱚᱨᱠᱟᱨ ᱛᱟᱦᱮᱸ ᱞᱮᱱᱟ? ᱦᱚᱸᱜᱼᱚᱭ ᱡᱮ ᱥᱮᱛᱟᱜ ᱟᱹᱭᱩᱵ ᱴᱤᱭᱩᱥᱤᱱᱤ ᱵᱷᱟᱞᱤ ᱵᱷᱟᱞᱤ ᱢᱟᱥᱴᱟᱨ ᱴᱷᱮᱱ ᱮᱢᱚᱜ ᱨᱮᱱᱟᱜ ᱪᱮᱫ ᱫᱚᱨᱠᱟᱨ ᱛᱟᱦᱮᱸ ᱞᱮᱱᱟ? ᱦᱚᱸᱜᱼᱚᱭ ᱡᱮ ᱵᱷᱟᱹᱜᱤ ᱵᱷᱟᱹᱜᱤ ᱤᱥᱠᱩᱞ ᱨᱮ ᱟᱵᱚ ᱜᱤᱫᱽᱨᱟᱹ ᱵᱚᱱ ᱵᱷᱚᱨᱛᱤᱭᱮᱫ ᱠᱚᱣᱟ, ᱪᱮᱫ ᱫᱚᱨᱠᱟᱨ ᱛᱟᱦᱮᱸ ᱞᱮᱱᱟ ᱱᱩᱱᱟᱹᱜ? ᱦᱚᱸᱜᱼᱚᱭ ᱡᱮ ᱥᱮᱛᱟᱜ ᱟᱹᱭᱩᱵ ᱥᱤᱧ ᱧᱤᱫᱟᱹ ᱯᱟᱲᱦᱟᱣ ᱨᱮᱱᱟᱜ ᱪᱮᱫ ᱫᱚᱨᱠᱟᱨ ᱛᱟᱦᱮᱸ ᱞᱮᱱᱟ ᱜᱤᱫᱽᱨᱟᱹ? ᱥᱚᱨᱚᱥᱚᱛᱤ ᱢᱟᱭ ᱵᱮᱱᱟᱣ ᱠᱟᱛᱮ ᱥᱤᱧ ᱧᱤᱫᱟᱹ ᱵᱚᱸᱜᱟ ᱞᱮᱠᱷᱟᱱ ᱜᱮᱛᱚ ᱦᱩᱭ ᱠᱚᱜ ᱠᱮᱭᱟ᱾ ᱩᱱᱤ ᱜᱮᱛᱚ ᱰᱤᱜᱽᱨᱤ ᱦᱚᱸ ᱚᱨᱡᱚᱱ ᱟᱵᱚᱱᱟ, ᱪᱟᱹᱠᱨᱤ ᱦᱚᱸᱭ ᱟᱹᱜᱩ ᱟᱵᱚᱱᱟ, ᱥᱟᱱᱟᱢᱟᱜ ᱟᱹᱜᱩ ᱟᱵᱚᱱᱟ᱾ ᱦᱮᱸ, ᱱᱚᱣᱟ ᱠᱚᱫᱚ ᱵᱟᱝ, ᱱᱚᱣᱟ ᱠᱚᱫᱚ ᱯᱷᱟᱞᱛᱩ ᱡᱤᱱᱤᱥ, ᱱᱚᱣᱟ ᱠᱚᱫᱚ ᱵᱮᱠᱟᱨ, ᱟᱵᱚ ᱠᱚᱣᱟᱜ ᱜᱮ ᱠᱷᱚᱛᱤ, ᱟᱵᱚ ᱥᱟᱱᱛᱟᱲ ᱦᱚᱲᱟᱜ ᱜᱮ ᱠᱷᱚᱛᱤᱜᱼᱟ᱾ ᱟᱨᱚ ᱪᱮᱫ ᱞᱮᱠᱟ ᱧᱮᱞ ᱛᱟᱵᱚᱱ ᱯᱮ, ᱛᱮᱦᱮᱧ ᱠᱮᱞᱮᱱᱰᱟᱨ ᱨᱮ ᱟᱠᱚᱨᱮᱱ ᱵᱚᱸᱜᱟ ᱵᱩᱨᱩ ᱠᱚ ᱪᱷᱟᱯᱟᱣᱮᱫ ᱠᱚᱣᱟ, ᱯᱩᱛᱷᱤ ᱯᱚᱛᱚᱵ ᱵᱳᱭ ᱠᱚᱨᱮ, ᱟᱨ ᱩᱱᱠᱩ ᱠᱚ ᱪᱤᱠᱟᱹᱜ ᱠᱟᱱᱟ, ᱚᱲᱟᱜ ᱛᱟᱞᱟᱭᱮᱫ ᱠᱚᱣᱟ ᱵᱚᱱ, ᱚᱱᱟ ᱠᱮᱞᱮᱱᱰᱟᱨ ᱧᱩᱛᱩᱢ ᱛᱮᱵᱚᱱ ᱛᱟᱹᱨᱤᱠᱷ ᱧᱮᱞ ᱞᱟᱹᱜᱤᱫ ᱵᱚᱱ ᱟᱠᱟ ᱠᱟᱜ ᱠᱟᱱᱟ, ᱟᱨ ᱚᱱᱟ ᱥᱤᱧ ᱧᱤᱫᱟᱹ ᱟᱵᱚ ᱧᱮᱞ ᱧᱮᱞ ᱛᱮ ᱩᱱᱠᱩ ᱨᱮᱱ ᱵᱚᱸᱜᱟ ᱵᱩᱨᱩ ᱟᱵᱚ ᱚᱱᱟ ᱟᱵᱚ ᱠᱚ ᱛᱟᱞᱟᱨᱮ ᱯᱚᱨᱤᱱᱚᱛᱚᱭᱮᱱ ᱜᱮ᱾ ᱟᱫᱚ ᱚᱱᱠᱟ ᱚᱱᱠᱟᱛᱮ ᱥᱮᱛᱟᱜ ᱟᱹᱭᱩᱵ, ᱥᱮᱛᱟᱜ ᱟᱹᱭᱩᱵ ᱫᱷᱩᱯ ᱫᱷᱩᱲᱟᱹ, ᱫᱷᱩᱯ ᱫᱷᱩᱲᱟᱹ ᱛᱮ ᱟᱫᱚ ᱚᱱᱟᱨᱮ ᱟᱵᱚ ᱵᱚᱱ ᱜᱚᱭᱚᱱᱚᱜ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱛᱮᱦᱮᱧ ᱟᱵᱚᱣᱟᱜ ᱥᱟᱱᱛᱟᱲ ᱥᱚᱢᱟᱡᱽ ᱜᱩᱡᱩᱜ ᱟᱨ ᱟᱫᱚᱜ ᱦᱚᱨ ᱨᱮ ᱪᱟᱞᱟᱣ ᱟᱠᱟᱱᱟ, ᱮᱴᱟᱜ ᱵᱚᱸᱜᱟ ᱵᱩᱨᱩ ᱵᱚᱱ ᱟᱯᱱᱟᱨᱮᱫ ᱠᱚᱣᱟ᱾ ᱟᱫᱚ ᱚᱱᱟᱛᱮ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱛᱮᱦᱮᱧ ᱵᱮᱱᱟᱣ ᱟᱠᱟᱱᱟ᱾ ᱦᱚᱸᱜᱼᱚ ᱱᱟ ᱫᱤᱠᱩ ᱡᱤᱱᱤᱥ ᱡᱟᱦᱟᱸ ᱫᱚ ᱟᱹᱛᱩ ᱠᱚᱨᱮ ᱵᱚᱱ ᱵᱮᱵᱚᱦᱟᱨ ᱮᱫᱟ, ᱫᱤᱠᱩ ᱨᱮᱱ ᱵᱚᱸᱜᱟ ᱵᱩᱨᱩ ᱵᱚᱱ ᱟᱯᱱᱟᱨᱮᱫ ᱠᱚᱣᱟ, ᱩᱱᱠᱩ ᱫᱚ ᱵᱟᱹᱭ ᱵᱟᱹᱭ ᱛᱮ ᱟᱵᱚ ᱵᱚᱱ ᱚᱰᱚᱠ ᱠᱚᱣᱟ ᱟᱨ ᱚᱰᱚᱠ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱱᱚᱝᱠᱟ ᱢᱟ ᱮᱸᱰᱮᱠᱷᱟᱱ ᱟᱵᱚᱣᱟᱜ ᱥᱚᱢᱟᱡᱽ ᱠᱷᱚᱛᱤ ᱞᱟᱹᱜᱤᱫ ᱫᱚ ᱟᱞᱚᱵᱚᱱ ᱠᱟᱹᱢᱤ ᱢᱟ, ᱟᱵᱚᱣᱟᱜ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱟᱨ ᱵᱟᱠᱷᱟᱱ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱥᱟᱱᱟᱢ ᱯᱩᱴᱩᱨ ᱪᱟᱵᱟᱜᱼᱟ, ᱞᱟᱸᱫᱩᱲ ᱪᱟᱵᱟᱜᱼᱟ᱾ ᱢᱟ ᱮᱸᱰᱮᱠᱷᱟᱱ ᱟᱵᱚ ᱥᱟᱱᱟᱢ ᱠᱚ ᱴᱷᱮᱱ ᱱᱚᱜᱼᱚᱭ ᱢᱩᱪᱟᱹᱫ ᱨᱮ ᱱᱚᱣᱟ ᱠᱚᱵᱚᱱ ᱠᱟᱹᱢᱤᱭᱟ, ᱟᱨ ᱫᱤᱠᱩ ᱨᱮᱱ ᱵᱚᱸᱜᱟ ᱵᱩᱨᱩ ᱫᱚ ᱥᱟᱱᱛᱟᱲ ᱥᱚᱢᱟᱡᱽ ᱨᱮ ᱵᱟᱝᱵᱚᱱ ᱛᱟᱦᱮᱸ ᱦᱚᱪᱚ ᱟᱠᱚᱣᱟ, ᱵᱟᱹᱭ ᱵᱟᱹᱭ ᱛᱮᱵᱚᱱ ᱚᱰᱚᱠ ᱠᱚᱣᱟ᱾ ᱱᱚᱣᱟ ᱠᱚ ᱢᱮᱱ ᱠᱟᱛᱮᱫ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱜᱚᱴᱟ ᱫᱩᱱᱤᱭᱟᱹ ᱯᱨᱚᱪᱟᱨ ᱛᱟᱵᱚᱱ ᱯᱮ᱾ ᱢᱟ ᱮᱸᱰᱮᱠᱷᱟᱱ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾